मुर्मू का बहुत ही कमाल का शॉट। ᱱᱚᱰᱮ ᱥᱩᱨ ᱠᱷᱚᱱ ᱠᱚ ᱧᱮᱞᱟ ᱱᱚᱰᱮ ᱫᱚ᱾ ᱱᱚᱰᱮ ᱧᱮᱞ ᱢᱮ ᱟᱢ ᱫᱚ᱾ ᱵᱟᱠᱚ, ᱫᱟᱜ ᱵᱟᱠᱚ ᱮᱢᱟᱜᱼᱟ, ᱵᱤᱨᱟᱴ ᱠᱚ ᱜᱟᱡᱟᱲ ᱠᱟᱱᱟ᱾ ᱡᱚᱢ ᱫᱚ ᱦᱩᱭᱩᱜ ᱠᱟᱱᱟ᱾ ᱟᱹᱰᱤ ᱰᱷᱮᱨ ᱠᱚ ᱠᱷᱮᱞ ᱠᱟᱱᱟ ᱠᱚ᱾ फाइनल के लिए ᱦᱟᱱᱠᱤᱱ ᱵᱟᱱᱟᱨ ᱴᱤᱢ ᱥᱚᱢᱟᱱ ᱜᱮᱭᱟ ᱠᱤᱱ᱾ ᱩᱱᱤ ᱚᱱᱟ 5 ᱱᱚᱢᱵᱚᱨ ᱩᱱᱤ ᱡᱩᱞᱩᱢ ᱞᱮᱠᱟ ᱩᱱᱤ ᱰᱟᱭᱨᱮᱠᱴ ᱟᱨᱟᱜ ᱪᱤᱠᱟᱹᱭᱟ ᱱᱩᱭ ᱴᱷᱮᱱ ᱛᱷᱤᱭᱟᱹᱭᱮᱱᱟ᱾ ᱱᱚᱛᱮ ᱫᱟᱹᱲ ᱦᱤᱡᱩᱜ ᱠᱟᱱᱟ᱾ ᱨᱟᱹᱯᱩᱫ ᱟᱞᱚᱯᱮ ᱮᱢᱟ, ᱟᱯᱮ ᱫᱚ ᱫᱟᱲ ᱯᱮ᱾ ᱩᱱᱤ ᱦᱚᱸ ᱟᱹᱰᱤ ᱥᱤᱱᱤᱭᱟᱨ ᱧᱚᱜ ᱜᱮ᱾ ᱮᱴᱟᱜ ᱜᱮ ᱥᱟᱱᱛᱟᱲ ᱠᱟᱱ ᱜᱮᱭᱟᱭ᱾ ᱡᱟᱦᱟᱸᱭ ᱜᱮ᱾ ᱟᱨ ᱵᱟᱨᱭᱟ, ᱟᱨ ᱡᱟᱹᱥᱛᱤ ᱵᱚᱱ ᱰᱨᱚᱯ ᱠᱟᱜ ᱥᱮ ᱵᱟᱝ? ᱡᱟᱹᱥᱛᱤ ᱵᱚᱱ ᱰᱨᱚᱯ ᱠᱟᱜ ᱥᱮ ᱵᱟᱝ? ᱠᱟᱴᱟ ᱠᱚᱨᱮ ᱵᱟᱡᱟᱣ ᱮᱢᱟᱱ ᱜᱩᱞᱤ ᱨᱮ ᱵᱚᱞᱚᱜᱼᱟ᱾ 7 ᱱᱟᱢᱵᱟᱨ ᱜᱳᱵᱤᱱᱫᱟ ᱢᱩᱨᱢᱩ ᱩᱱᱠᱩ ᱫᱚ ᱯᱩᱨᱟᱹ ᱞᱚᱝ ᱞᱚᱝ ᱠᱚ ᱠᱷᱮᱞ ᱛᱟᱦᱮᱸ, ᱥᱟᱭᱤᱰ ᱠᱚ ᱪᱟᱞᱟᱜ ᱯᱩᱨᱟᱹ᱾ ᱠᱷᱮᱫᱟ ᱠᱷᱮᱫᱟ ᱦᱩᱭᱩᱜᱼᱟ᱾ ᱩᱱᱠᱩ ᱫᱚ ᱯᱩᱨᱟᱹ ᱯᱷᱟᱸᱠᱟ ᱯᱷᱟᱸᱠᱟ ᱠᱚ ᱠᱷᱮᱞ ᱠᱟᱱᱟ᱾ ᱦᱳᱭ, ᱚᱱᱟ ᱵᱳᱢᱵᱟᱭ ᱞᱟᱹᱰᱩ ᱠᱚ ᱵᱮᱱᱟᱣ ᱫᱚᱠᱚ ᱠᱷᱮᱫᱟ ᱠᱷᱮᱫᱟ᱾ ᱦᱳᱭ᱾ ᱱᱩᱠᱩ ᱫᱚ ᱜᱚᱡ ᱠᱟᱛᱮ ᱡᱤᱣᱤ ᱠᱚ ᱧᱟᱢ ᱨᱩᱣᱟᱹᱲ ᱟᱠᱟᱫ ᱥᱮ ᱱᱩᱠᱩ ᱫᱚ, ᱦᱮᱸ? ᱱᱩᱠᱩ ᱫᱚ ᱴᱷᱤᱠ ᱜᱮᱭᱟ, ᱦᱮᱸ, ᱜᱚᱡ ᱠᱟᱛᱮ ᱡᱤᱣᱤ ᱠᱚ ᱧᱟᱢ ᱨᱩᱣᱟᱹᱲ ᱟᱠᱟᱫ ᱡᱤᱥᱩ ᱞᱮᱠᱟ᱾ ᱦᱚᱸ᱾ ᱟᱨ ᱠᱚᱢ ᱴᱤᱢ ᱛᱮᱫᱚᱭᱟ ᱟᱨ ᱜᱳᱞ ᱦᱚᱪᱚ ᱠᱟᱛᱮ᱾ ᱠᱚᱢ ᱴᱤᱢ ᱞᱮ, ᱠᱚᱢ ᱠᱷᱤᱞᱟᱲᱤ ᱛᱮᱫᱚ᱾ ᱥᱟᱵ ᱫᱚ ᱚᱸᱰᱮ ᱫᱚ ᱟᱨ ᱫᱟᱞ ᱦᱚᱸ ᱵᱮᱥᱤ ᱡᱷᱟᱹᱞ ᱵᱟᱭ ᱪᱟᱞᱟᱜᱼᱟ᱾ ᱫᱟᱞ ᱨᱩᱣᱟᱹᱲᱟᱢ ᱥᱮ ᱵᱮᱥᱤ ᱡᱷᱟᱹᱞ ᱵᱟᱭ ᱪᱟᱞᱟᱜᱼᱟ᱾ ᱟᱨ ᱱᱚᱣᱟ ᱫᱚ ᱦᱮᱰ ᱮᱫ ᱞᱮᱠᱟ᱾ ᱟᱫᱚ ᱵᱚᱦᱚᱜ ᱠᱚᱨᱮ ᱠᱩᱦᱟᱹ ᱧᱟᱢ ᱠᱷᱟᱱ ᱟᱹᱰᱤ ᱵᱚᱦᱚᱜ ᱯᱷᱮᱠᱮ ᱢᱟᱨᱮ ᱵᱷᱤᱸᱫᱟᱹᱲ ᱮᱱᱟ᱾ ᱚᱱᱟ ᱫᱚ ᱟᱹᱰᱤ ᱠᱷᱟᱛᱨᱟᱢ ᱵᱟᱡᱟᱜᱼᱟ ᱠᱚᱲᱟᱢ ᱢᱚᱲᱟᱢ ᱨᱮ, ᱦᱟᱹᱱᱤ ᱠᱚᱞᱡᱟ ᱢᱚᱞᱡᱟ ᱠᱚ᱾ ᱚᱱᱟ ᱫᱚ ᱦᱚᱲ ᱟᱴᱠᱟᱣ᱾ ᱟᱹᱰᱤ ᱡᱳᱨ ᱵᱟᱡᱟᱜᱼᱟ ᱦᱟᱹᱱᱤ᱾ ᱟᱹᱰᱤ ᱡᱳᱨ ᱚᱱᱠᱟ ᱠᱚᱧ, ᱠᱚᱧ ᱟᱲᱟᱜ᱾ ᱦᱚᱸ, ᱟᱞᱮ ᱦᱚᱸᱞᱮ ᱯᱟᱨᱚᱢᱟ ᱮᱱᱠᱷᱟᱱ᱾ ᱦᱚᱞᱟ ᱠᱷᱚᱱ ᱵᱟᱠᱚ ᱯᱟᱨᱚᱢ ᱦᱚᱪᱚ ᱟᱠᱟᱫ᱾ ᱥᱮᱛᱟᱜ ᱦᱚᱸ ᱵᱟᱠᱚ ᱯᱟᱨᱚᱢ ᱦᱚᱪᱚ ᱟᱠᱟᱫ᱾ ᱠᱟᱹᱢᱤ ᱪᱟᱞᱟᱜ ᱦᱚᱸ ᱵᱟᱠᱚ ᱦᱚᱨ ᱠᱟᱱ ᱫᱚ ᱯᱟᱨᱚᱢ ᱫᱚ᱾ ᱳᱭ ᱡᱤᱣᱤ ᱫᱚ ᱵᱟᱧᱪᱟᱣ ᱟᱠᱟᱱ ᱛᱟᱠᱚᱣᱟ᱾ ᱦᱚᱸ, ᱚᱱᱟ ᱠᱚ ᱰᱨᱚ ᱛᱟᱠᱚᱣᱟ ᱱᱤᱛᱚᱜ᱾ ᱮᱱᱟᱝ ᱢᱚᱬᱮ ᱜᱚᱴᱟᱝ ᱠᱚ ᱜᱳᱞ ᱛᱮᱠᱚ ᱫᱟᱲᱮ ᱠᱟᱱᱟ᱾ ᱰᱨᱚ ᱮᱫ ᱯᱮᱭᱟ ᱮᱱᱟᱝ, ᱦᱮᱸ ᱥᱮ? ᱟᱪᱪᱷᱟ, ᱠᱚ ᱥᱮᱴᱤᱝ ᱠᱮᱜᱼᱟ, ᱚᱱᱟ ᱦᱚᱸ ᱵᱟᱞᱮ᱾ ᱥᱮᱴᱤᱝ ᱴᱤᱢ ᱠᱟᱱ ᱜᱮᱭᱟ᱾ ᱟᱪᱪᱷᱟ, ᱥᱮᱴᱤᱝ ᱠᱟᱜ ᱞᱮ᱾ ᱱᱚᱰᱮ ᱨᱟᱠᱟᱵ ᱪᱟᱞᱟᱜ᱾ ᱱᱚᱜᱼᱚ ᱱᱚᱝᱠᱟ ᱫᱚ ᱵᱚᱦᱩᱛ ᱥᱯᱤᱰ᱾ ᱵᱟᱝ, ᱚᱱᱟ ᱫᱚ ᱵᱟᱭ ᱦᱩᱭᱩᱜᱼᱟ᱾ ᱠᱷᱮᱞ ᱵᱚᱦᱩᱛ ᱥᱯᱤᱰ ᱪᱟᱞᱟᱜᱼᱟ᱾ ᱟᱢ ᱪᱮᱫᱟᱜ ᱠᱷᱮᱞ ᱫᱚ ᱵᱟᱢ ᱟᱲᱟᱜ ᱮᱫᱟ? ᱱᱩᱱᱟᱹᱜ ᱱᱚᱨᱚᱢ ᱠᱚ ᱠᱷᱮᱞ ᱠᱟᱱᱟ, ᱧᱮᱞᱮᱫ ᱠᱚᱣᱟ᱾ ᱪᱮᱫ ᱞᱮᱠᱟ ᱱᱤᱛᱚᱜ ᱠᱚ ᱫᱟᱲᱮ ᱠᱟᱱᱟ ᱱᱩᱠᱩ ᱯᱷᱟᱭᱱᱮᱞ ᱠᱚ ᱦᱟᱛᱟᱣᱟ᱾ ᱦᱟᱱᱠᱩ ᱦᱚᱞᱟᱱ ᱠᱚᱫᱚ ᱠᱚ ᱜᱚᱥᱚ ᱠᱟᱱᱟ ᱥᱮ, ᱦᱩᱱᱟᱹᱝ ᱵᱟᱠᱚ ᱴᱷᱤᱠᱟᱹᱣ ᱮᱫᱟ᱾ ᱟᱨ ᱱᱩᱠᱩ ᱫᱚ ᱱᱤᱛᱚᱜ ᱫᱚ ᱨᱮᱥ ᱨᱮ ᱢᱮᱱᱟᱜ ᱠᱚᱣᱟ ᱥᱮ᱾ सुनील आपने तो नहीं है। इसलिए तो मैं दो मैच में गोल मारे हैं अनिल ब्रदर्स की टीम और आप हाँ, कोड़ा। ᱵᱟᱝᱨᱩ ᱠᱩᱴᱷᱤ ᱠᱚ ᱵᱟᱝᱨᱩ ᱵᱟᱝ ᱧᱮᱞ ᱠᱟᱱᱟ, ᱵᱚᱦᱩᱛ ᱜᱤᱫᱽᱨᱟᱹ᱾ ᱦᱮᱸ, ᱴᱷᱤᱠᱟᱹ ᱦᱚᱪᱚᱭᱮᱱᱟ ᱚᱱᱟ ᱫᱷᱟᱨᱮ ᱜᱮ᱾ ᱵᱟᱝ, ᱩᱱᱠᱩ ᱠᱚᱲᱟ ᱵᱟᱠᱚ ᱨᱟᱹᱜᱤ ᱠᱟᱱᱟ ᱥᱮ᱾ ᱩᱱᱤ ᱱᱤᱜᱨᱳ ᱴᱷᱮᱱ᱾ ᱥᱟᱹᱲᱩᱭᱟ, ᱥᱟᱹᱲᱩᱭᱟ᱾ ᱩᱱᱤ ᱵᱟᱨ ᱫᱷᱟᱣ ᱯᱟᱲᱟᱣ ᱞᱮᱱᱟ, ᱟᱨ ᱛᱷᱤᱭᱟᱹ ᱞᱮᱫᱟ᱾ ᱩᱱᱤ ᱫᱚ ᱵᱟᱭ ᱦᱟᱞᱟ ᱞᱮᱫᱟ᱾ ᱵᱟᱝ, ᱢᱤᱫᱴᱤᱡ ᱫᱚᱠᱚ ᱜᱳᱞ ᱜᱮᱭᱟ ᱱᱟᱜ᱾ ᱢᱤᱫᱴᱤᱡ ᱜᱟᱱ ᱫᱚᱠᱚ ᱰᱨᱚ ᱫᱟᱲᱮᱭᱟᱜ ᱜᱮᱭᱟ᱾ ᱦᱟᱱᱠᱩ ᱫᱚ ᱦᱟᱱᱠᱩ ᱫᱚ ᱛᱮᱡ ᱠᱚ ᱢᱮᱱᱟᱜ ᱠᱚᱣᱟ᱾ बढ़िया, फ्री आराम से। ᱠᱟᱵᱩ ᱮᱱ ᱛᱟᱹᱠᱤᱱᱟ ᱠᱟᱹᱛ᱾ ᱠᱟᱹᱛ ᱠᱟᱵᱩ ᱠᱟᱛᱮ ᱯᱷᱤᱨᱤ ᱮᱱᱛᱮ ᱥᱟᱰᱮ ᱦᱩᱭ᱾ ᱵᱟᱝᱨᱩ ᱫᱮ ᱵᱤᱨᱟᱴ ᱡᱩᱞᱩᱢ᱾ ᱛᱷᱚᱞ ᱜᱮ ᱵᱟᱠᱚ ᱧᱟᱢ ᱞᱮᱫ ᱛᱮ᱾ ᱱᱩᱠᱩᱣᱟᱜ ᱨᱮ ᱧᱮᱞ ᱢᱮᱥᱮ ᱦᱚᱲ ᱪᱟᱯ ᱪᱩᱯ, ᱦᱮᱸ? ᱞᱤᱯᱷᱨᱤ ᱩᱱᱤ ᱫᱚ ᱴᱷᱤᱠᱟ᱾ ᱵᱚᱦᱩᱛ ᱠᱚ ᱥᱟᱛᱟᱣ ᱮᱫᱟ᱾ ᱦᱟᱸᱰᱮ ᱠᱷᱚᱱᱟᱜ ᱪᱤᱠᱟ? 18 ᱡᱚᱱ ᱜᱩᱯᱤ ᱢᱟᱱᱮ᱾ ᱩᱱᱟᱹᱜ ᱤᱭᱟᱹ ᱨᱮ ᱵᱟᱭ ᱵᱚᱞᱚᱜ, ᱡᱟᱹᱯᱤᱫ ᱠᱟᱛᱮ᱾ ᱰᱮᱨᱤ ᱫᱚ ᱟᱢ ᱵᱚᱞᱚ ᱞᱮᱱᱠᱷᱟᱱ ᱪᱮᱫ ᱞᱮᱠᱟᱢ ᱵᱩᱡᱷᱟᱹᱣᱟ? ᱟᱹᱰᱤ ᱦᱮᱸᱫᱮ ᱦᱮᱸᱫᱮ ᱨᱮᱜᱮ ᱪᱟᱞᱟᱜ ᱠᱟᱱᱟ ᱵᱟᱭᱟ᱾ ᱦᱮᱸᱫᱮ ᱨᱮᱜᱮ ᱪᱟᱞᱟᱜ ᱠᱟᱱᱟ ᱠᱷᱟᱹᱞᱤ᱾ ᱩᱱᱤ ᱠᱚᱲᱟ ᱜᱮ ᱵᱚᱞᱮ ᱵᱮᱱᱟᱣ ᱮᱫᱟ᱾ ᱦᱳᱭ, ᱦᱳᱭ᱾ ᱩᱱᱤ ᱜᱮ ᱵᱚᱞ ᱵᱮᱱᱟᱣ ᱵᱟᱲᱟᱭᱟ᱾ ᱡᱳᱨ ᱛᱮᱫᱚ ᱵᱟᱭ ᱵᱚᱞᱚᱜ ᱯᱩᱨᱟᱹ᱾ ᱱᱤᱛᱚᱜ ᱪᱟᱱᱥ ᱵᱟᱠᱚ ᱮᱢᱟᱭᱟ ᱡᱮᱞ ᱫᱚ᱾ ᱪᱤᱠᱟᱹ ᱠᱟᱫᱟ ᱠᱚ ᱥᱮ? ᱟᱨ ᱱᱩᱠᱩ ᱫᱚ ᱡᱷᱚᱛᱚ ᱠᱚᱲᱟ ᱠᱚ ᱠᱷᱟᱴᱟᱜ ᱠᱟᱱᱟ, ᱦᱮᱸ ᱥᱮ? ᱥᱚᱢᱟᱱ ᱠᱚ ᱠᱷᱟᱴᱟᱜ ᱠᱟᱱᱟ᱾ ᱥᱚᱢᱟᱱ ᱵᱟᱢ ᱠᱷᱟᱴᱟᱣ ᱞᱮᱠᱷᱟᱱ ᱫᱚ ᱵᱟᱢ ᱫᱟᱲᱮᱭᱟᱜᱼᱟ᱾ ᱩᱱᱤ ᱥᱚᱠᱛᱚ ᱛᱷᱤᱭᱟᱹ ᱵᱟᱲᱟᱭᱮᱱᱟ᱾ ᱡᱚᱛᱚ ᱠᱷᱮᱞ ᱵᱮᱥ ᱛᱟᱦᱮᱱ ᱠᱷᱟᱡ ᱫᱚ ᱦᱚᱲ ᱵᱟᱠᱚ ᱵᱷᱩᱞᱟ᱾ ᱦᱮᱸ ᱥᱮ? ᱵᱟᱝ ᱨᱩ ᱧᱟᱢ᱾ ᱢᱮᱱᱟᱭᱟ᱾ ᱵᱟᱝ ᱨᱩᱭ ᱢᱮ ᱟᱨ ᱚᱱᱟ᱾ ᱯᱩᱨᱟᱹ ᱥᱟᱭᱞᱮᱱᱴ ᱨᱮ ᱢᱮᱱᱟᱜ ᱠᱚᱣᱟ᱾ ᱨᱮᱯᱷᱟᱨᱤ ᱦᱚᱸ ᱦᱟᱣᱟ ᱵᱟᱝ ᱠᱷᱚᱨᱪᱟᱜ ᱠᱟᱱᱟ᱾ ᱥᱩᱜᱤ ᱟᱨᱠᱤ᱾ ᱟᱹᱰᱤ ᱡᱳᱨᱮ ᱥᱩᱢᱨᱟᱹᱣ ᱵᱟᱲᱟ ᱛᱮ ᱱᱟᱦᱟᱜ ᱰᱮᱢ ᱮᱢ ᱟᱠᱟᱫ ᱵᱚᱱ᱾ ᱩᱱᱤ ᱜᱳᱞ ᱨᱮᱱᱟᱜ ᱪᱚᱠᱠᱚᱨ ᱨᱮ ᱵᱤᱨᱟᱴ ᱢᱮᱱᱟᱭᱟ᱾ ᱦᱳᱭ, ᱢᱟᱨᱟᱹᱣ ᱦᱚᱪᱚᱭᱮᱱᱟ᱾ ᱮᱱᱦᱚᱸ ᱵᱟᱭ ᱵᱚᱞᱮᱫ ᱫᱚ ᱱᱟᱦᱟᱜ᱾ ᱵᱟᱭ ᱠᱚᱨᱟᱣ ᱦᱚᱪᱚ ᱢᱮᱭᱟ᱾ ᱠᱚᱨᱟᱣ ᱫᱚ ᱵᱟᱝ᱾ 13 ᱟᱨ 7 ᱵᱮᱥᱤ ᱠᱤᱱ᱾ ᱟᱹᱞᱤᱧ ᱨᱮᱱ ᱴᱤᱢ ᱠᱚ ᱢᱮᱱᱟᱜ ᱠᱚᱣᱟ ᱢᱟᱹᱡᱷᱤ, ᱜᱟᱶ ᱠᱟ ᱱᱟᱢ ᱡᱟᱫᱩᱜᱚᱲᱟ, ᱯᱳᱥᱴ ᱡᱟᱫᱩᱜᱚᱲᱟ᱾ ᱡᱟᱫᱩᱜᱚᱲᱟ ᱚᱱᱟ ᱪᱮᱫ ᱠᱚ ᱢᱮᱱᱟᱜᱼᱟ, ᱢᱟᱹᱡᱷᱤ᱾ ᱥᱩᱫ ᱦᱚᱪᱚᱭᱮᱱᱟ, ᱥᱩᱫ ᱦᱚᱪᱚᱭᱮᱱᱟ᱾ ᱯᱟᱹᱦᱤᱞ ᱢᱩᱨᱢᱩ ᱴᱤᱢ ᱨᱮ ᱱᱟᱢ ᱥᱟᱣᱱᱟ ᱢᱩᱨᱢᱩ ᱦᱮ, ᱜᱟᱶ ᱠᱟ ᱱᱟᱢ ᱮᱴᱟᱜ ᱨᱮ ᱛᱷᱤᱭᱟᱹ ᱠᱮᱜᱼᱟ ᱞᱮ᱾ ᱯᱳᱥᱴ ᱡᱟᱫᱩᱜᱚᱲᱟ, ᱛᱷᱟᱱᱟ ᱵᱤᱨᱵᱷᱩᱢ᱾ ᱢᱮᱱᱮᱡᱟᱨ᱾ ᱵᱞᱚᱠ ᱠᱷᱚᱱ᱾ ᱮ ᱵᱟᱵᱟ ᱨᱮ᱾ ᱵᱟᱝ ᱭᱟ, ᱩᱱᱠᱤᱱ ᱫᱚ ᱦᱟᱨ ᱠᱤᱱ ᱢᱟᱱᱟᱣ ᱜᱚᱫ ᱠᱮᱫᱟ᱾ Where is the unit that are able to dribble the ball and also they are able to tackle the ball of the opponent. Now the unit is having a good position of the defender, actually they are in the position of the two opponents of the Mumbai. Let the ball was taken by the Mumbai players. Giving the left wing of the goalkeeper. And at the center forward of 2-0. The first goal was scored at 3.45, and the second goal was scored at 8.53 seconds. In the second half, 2 minutes of the second half is already elapsed. There is no any remarkable result, no score, and the Anil Bazar team of the players under high pressure. ᱛᱷᱤᱨ ᱠᱚᱜ ᱢᱮ, ᱵᱚᱠᱚᱲ ᱵᱚᱠᱚᱲ᱾ ᱵᱟᱢ ᱧᱮᱞᱟ? ᱵᱟᱢ ᱧᱮᱞᱟ᱾ स्कूल के छत के ऊपर जितना भी दर्शक आप लोग हैं, आप लोग देख रहे हैं, धीरे धीरे उसमें भीड़ बढ़ते जा रहा है। और ऐसे समाचार आ सकता है जो बिना रास्ते में निकालेगा और छत धंस जाएगा, ऐसा संभावना लग रहा है। इसीलिए हम फुटबॉल प्रेमियों जो छत से खेल रहे हैं, देखने में बहुत अच्छा लग रहा है, लेकिन देखिए, सोचिए, आप अपने जान को खतरे में लेके छत पे खड़े हैं, क्योंकि बिल्डिंग बहुत पुरानी है। ᱱᱩᱭ ᱠᱷᱤᱞᱟᱲᱤ ᱠᱟᱱᱟᱭ, ᱦᱮᱸ ᱥᱮ? ᱠᱷᱤᱞᱟᱲᱤ ᱠᱚ ᱢᱮᱛᱟ ᱠᱚᱣᱟ᱾ ᱡᱚᱛᱚ ᱟᱹᱰᱤ ᱢᱟᱨᱟᱝ᱾ ᱢᱟᱥᱮ ᱱᱚᱣᱟ ᱯᱷᱳᱱ ᱩᱱᱤ ᱮᱢᱟᱭ ᱵᱮᱱ᱾ ᱦᱟᱹᱱᱤ ᱢᱟᱲᱟᱝ ᱤᱡ᱾ ᱨᱟᱹᱥᱠᱟᱹ ᱦᱚᱲ ᱱᱤᱛᱚᱜ ᱠᱚ ᱞᱮᱠᱟᱱᱟ᱾ कृपा करके जो स्कूल के छत में बैठे हुए हैं, उन सब सज्जनों, ᱩᱱᱤ ᱵᱷᱤᱲᱟᱹ ᱨᱤᱱᱤᱡ ᱜᱮ, ᱵᱷᱤᱲᱟᱹ ᱨᱤᱱᱤᱡ ᱜᱮ᱾ मेरी आवाज आपके कान तक पहुंच रहा है, कृपा करके धीरे धीरे उतर जाइए और कोई अच्छी जगह पर अपना जगह बना लीजिए। ᱟᱨ ᱚᱠᱟ ᱵᱤᱱ ᱧᱤᱨ ᱠᱟᱱᱟ? ᱚᱸᱰᱮ ᱜᱮ, ᱡᱟᱦᱟᱸ ᱨᱮᱵᱤᱱ ᱛᱟᱦᱮᱸ, ᱚᱸᱰᱮ ᱜᱮ᱾ ᱥᱟᱞᱠᱷᱟᱱ ᱞᱤᱧ ᱧᱮᱞᱮ ᱠᱟᱱᱟ᱾ ᱪᱤᱠᱟ? ᱯᱮᱭᱟ ᱠᱚ ᱦᱩᱭ ᱟᱲᱟᱜ ᱠᱮᱫᱟ, ᱯᱮᱭᱟ ᱠᱚ ᱜᱳᱞ ᱟᱲᱟᱜ ᱠᱮᱫᱟ, ᱦᱮᱸ᱾ ᱤᱱᱟᱹ ᱜᱳᱞ ᱯᱮ ᱮᱱᱟ ᱯᱮ ᱰᱨᱚ ᱨᱩᱣᱟᱹᱲᱮᱜᱼᱟ᱾ ᱟᱵᱚ ᱡᱮᱢᱚᱱ ᱟᱵᱚ ᱴᱷᱮᱱ ᱛᱟᱵᱚᱱᱟ ᱥᱮ᱾ तो खेला बोला बोला 3 बजे के खेला मोर मोर बोल बोल जगह जगह ᱰᱨᱚ ᱢᱩᱥᱠᱤᱞ᱾ ᱮᱱᱟ ᱱᱩᱠᱩ ᱵᱟᱠᱚ ᱯᱷᱟᱩᱞ᱾ গতকাল গ্রুপ ᱨᱮ ᱡᱷᱟᱲᱠᱷᱚᱸᱰ ᱵᱚᱞᱚᱭᱮᱱᱟ ᱱᱤᱛᱚᱜ ᱫᱚ᱾ ᱢᱟᱲᱟᱝ ᱨᱮ ᱞᱮᱠᱟ ᱧᱮᱞᱚᱜ ᱠᱟᱱᱟ᱾ ᱰᱨᱚ ᱫᱮ, ᱟᱯᱮ ᱰᱨᱚ ᱨᱩᱣᱟᱹᱲ ᱦᱚᱪᱚ ᱠᱮᱫ᱾ ᱦᱟᱺᱰᱤ ᱯᱷᱟᱺᱰᱤ ᱠᱚ ᱧᱮᱞ ᱠᱚᱣᱟ᱾ ᱦᱳᱭ, ᱟᱫᱚ ᱟᱠᱚ ᱥᱟᱞᱟᱜ ᱢᱟ ᱵᱟᱞᱮ ᱧᱟᱯᱟᱢ ᱠᱟᱱᱟ᱾ ᱪᱚᱞᱚ ᱱᱮᱜᱽᱨᱳ᱾ ᱟᱪᱪᱷᱟ, ᱫᱟᱜ ᱨᱟᱠᱟᱵ ᱠᱚᱲᱟ᱾ ᱱᱚᱰᱮ ᱠᱚᱨᱮ ᱫᱮᱠᱷᱟᱣ ᱵᱟᱲᱟᱭ ᱢᱮ ᱟᱢ ᱫᱚ, ᱨᱟᱵᱩᱝ ᱠᱟᱵᱩᱝ ᱡᱟᱦᱟᱸ ᱞᱮᱠᱟ᱾ ᱦᱮᱸ, ᱟᱹᱰᱤ ᱛᱷᱤᱭᱟᱹ ᱟᱠᱟᱫ ᱠᱚᱣᱟ᱾ ᱜᱳᱞ, ᱮᱨᱮ᱾ ᱢᱩᱥᱠᱤᱞ ᱜᱮᱭᱟ᱾ ᱟᱹᱰᱤ ᱠᱟᱭᱫᱟ ᱞᱮᱠᱷᱟᱱ ᱜᱮ᱾ ᱵᱮᱠᱟᱨ ᱜᱮᱭᱟ 12 ᱱᱚᱢᱵᱚᱨ ᱵᱚᱞᱚ᱾ ᱩᱱᱤ ᱪᱮᱫᱟᱜ ᱠᱷᱮᱞ ᱠᱟᱱᱟ ᱠᱚ ᱵᱟᱲᱟᱭᱟᱢ? ᱦᱟᱱᱠᱩ ᱠᱚ ᱨᱮᱥᱴᱟ, ᱯᱷᱟᱭᱱᱟᱞ ᱠᱷᱮᱞ ᱦᱩᱭᱩᱜ ᱠᱟᱱᱟ, ᱵᱟᱢ ᱴᱷᱤᱠᱟᱹᱭᱟ? ᱚᱱᱟ ᱪᱤᱠᱟᱹ ᱯᱮᱭᱟ ᱜᱳᱞ ᱞᱟᱜᱟᱣ ᱱᱩᱠᱩ ᱯᱩᱨᱟᱹ ᱠᱷᱮᱞ ᱦᱚᱪᱚ ᱠᱚᱣᱟ, ᱢᱟ ᱠᱷᱮᱞ ᱯᱮ᱾ ᱱᱤᱛᱚᱜ ᱩᱱᱠᱩ ᱠᱚ ᱟᱨᱟᱢᱮᱜᱼᱟ, ᱩᱱᱤ ᱞᱟᱢᱵᱩ ᱡᱟᱦᱟᱸᱭ ᱵᱚᱞ ᱱᱤᱛᱚᱜ ᱛᱷᱤᱭᱟᱹ ᱠᱮᱜᱼᱟ, ᱩᱱᱤ ᱦᱚᱸᱛᱚ ᱮᱱᱟᱝ ᱵᱟᱭ ᱠᱷᱮᱞ ᱠᱟᱜᱼᱟ᱾ ᱩᱱᱠᱩ ᱡᱚᱛᱚ ᱨᱮᱥᱴ ᱦᱚᱪᱚᱭᱮᱫ ᱠᱚᱣᱟ ᱱᱤᱛᱚᱜ ᱵᱮᱥ ᱵᱮᱥ ᱠᱚᱫᱚ᱾ ᱴᱟᱠᱞᱩ ᱠᱚ ᱢᱟᱜ ᱮᱱᱟ᱾ ᱛᱩᱵᱩᱫ ᱜᱮᱛᱟᱭ ᱢᱟᱲᱟᱝ᱾ ᱱᱤᱛᱚᱜ ᱦᱟᱱᱠᱩ ᱦᱮᱸᱫᱮ ᱠᱚ ᱟᱹᱰᱤ ᱟᱨᱟᱢ ᱠᱚ ᱠᱷᱮᱞ ᱠᱟᱱᱟ, ᱦᱮᱸ ᱥᱮ? ᱚᱛ ᱚᱠᱛᱚ ᱛᱷᱤᱭᱟᱹᱭᱮᱱᱟ᱾ ᱜᱳᱞ᱾ ᱦᱚᱞᱟ ᱢᱤᱫᱴᱮᱱ ᱟᱨ ᱵᱟᱨᱭᱟ᱾ ᱵᱟᱠᱚ ᱫᱟᱲᱮᱭᱟᱜᱼᱟ᱾ ᱩᱱᱠᱩ ᱛᱚ ᱟᱨᱚ ᱠᱚ ᱡᱩᱨᱟᱹᱣ᱾ 6 ᱢᱤᱱᱤᱴ 26 ᱥᱮᱠᱮᱱᱰ, सेकंड हाफ का जो मैच के बाद ही ये स्कोर रखा गया। हालांकि फिलहाल हम लोग ये कमेंट करते हैं, लेकिन टाइमिंग ये ᱞᱤᱡᱤ ᱦᱚᱪᱚᱣᱟᱜ ᱠᱚᱣᱟ ᱠᱚ, ᱢᱤᱫᱴᱟᱝ ᱜᱟᱱ गलत रहेगा। क्योंकि रेफरी के साथ करते हैं। इसके बाद ᱥᱤᱨᱤᱭᱟᱥ ᱨᱮᱯᱮ ᱪᱟᱞᱟᱜᱼᱟ ᱱᱤᱛᱚᱜ᱾ ᱠᱚᱭᱚᱜ ᱜᱮ ᱛᱟᱭᱚᱢ ᱥᱮᱫ᱾ ᱛᱟᱭᱚᱢ ᱥᱮᱫ ᱵᱷᱩᱜᱽᱱᱟᱹ ᱵᱚᱛᱚᱨ᱾ ᱟᱨᱚ ᱦᱟᱞᱟ, ᱟᱨᱚ ᱜᱳᱞ ᱠᱮᱜᱼᱟ ᱦᱟᱸᱜ᱾ ᱟᱹᱰᱤ ᱨᱟᱹᱥᱠᱟᱹ ᱵᱩᱡᱷᱟᱹᱣ ᱠᱮᱜᱼᱟ᱾ टिकट लेके आप सबको देखने के लिए हमारे इस टीम में है। अगर आप बाहर वाला आपको मेहरबानी है, नहीं तो टिकट मिलना है। जिस लोग मैदान और वार्म अप के दर्शक भी आपको थोड़ा सा देखने के लिए इधर आपको मिलेगा। ᱯᱮᱭᱟ ᱦᱩᱭᱱᱟ ᱫᱚᱲᱦᱟ᱾ इसमें जो भी टिकट लीजिए आप लोग रेस्ट करने के लिए। ᱯᱮᱭᱟ ᱥᱮ ᱟᱞᱟᱫᱟ᱾ ᱯᱮᱭᱟᱢ ᱜᱳᱞ ᱦᱚᱪᱚᱜ ᱨᱮ ᱠᱟᱢᱟᱣ ᱫᱚ ᱯᱟᱨᱚᱢ ᱮᱱᱟ᱾ ᱪᱟᱵᱟᱭᱮᱱᱟ᱾